ᱢᱮᱱᱠᱷᱟᱱ ᱚᱱᱠᱟ ᱫᱚ ᱟᱞᱚᱢ ᱜᱟᱛᱮᱜᱼᱟ, ᱯᱩᱨᱟᱹ ᱟᱢᱟᱜ ᱥᱚᱢᱟᱡᱽ, ᱟᱢᱟᱜ ᱡᱟᱹᱛᱤ, ᱟᱢᱟᱜ ᱫᱷᱚᱨᱚᱢ ᱩᱱᱤ ᱴᱷᱮᱱ ᱟᱹᱠᱷᱨᱤᱧ ᱠᱟᱜ ᱢᱟ᱾ ᱮᱱᱴᱟᱨᱴᱮᱱᱢᱮᱱᱴ ᱪᱷᱟᱲᱟ ᱪᱮᱫ ᱦᱚᱸ ᱵᱟᱝ ᱠᱟᱱᱟ᱾ ᱟᱨ ᱜᱚᱴᱟ ᱧᱤᱫᱟᱹ ᱱᱚᱝᱠᱟᱱᱟᱜ ᱠᱩᱲᱤ ᱠᱚᱲᱟ ᱥᱮᱛᱟ ᱥᱩᱠᱨᱤ ᱞᱮᱠᱟ ᱟᱰᱟ ᱢᱟᱰᱟ ᱪᱟᱞᱟᱜ, ᱥᱮ ᱚᱸᱰᱮ ᱠᱷᱚᱱ ᱥᱤᱠᱷᱱᱟᱹᱛ ᱞᱮ ᱧᱟᱢ ᱢᱟ, ᱚᱱᱠᱟᱱᱟᱜ ᱟᱞᱚᱢ ᱦᱩᱭ ᱦᱚᱪᱚᱭᱟ ᱡᱮ ᱡᱟᱛᱮ ᱟᱵᱚᱨᱮᱱ ᱠᱩᱲᱤ ᱠᱚᱲᱟ ᱡᱟᱱᱣᱟᱨ ᱟᱨ ᱥᱮᱛᱟ ᱨᱮᱠᱚ ᱯᱚᱨᱤᱵᱚᱨᱛᱚᱱ᱾ ᱮᱠᱪᱩᱭᱮᱞᱤ ᱫᱷᱚᱨᱥᱚᱱ ᱦᱩᱭ ᱠᱟᱱᱟ, ᱫᱷᱚᱨᱥᱚᱱ ᱠᱟᱛᱮ ᱢᱟᱨᱰᱟᱨ ᱦᱩᱭ ᱠᱟᱱᱟ, ᱢᱟᱨᱰᱟᱨ ᱠᱟᱛᱮ ᱱᱩᱭ ᱠᱷᱩᱱ ᱠᱮᱫᱮᱭᱟᱭ, ᱯᱤᱥ ᱯᱤᱥ ᱠᱮᱫᱮᱭᱟᱭ, ᱱᱤᱛᱚᱜ ᱩᱱᱤᱭᱟᱜ ᱫᱮᱦᱟᱝᱥᱚ ᱵᱟᱝ ᱧᱟᱢ ᱟᱠᱟᱱᱟ᱾ ᱟᱨ ᱩᱱᱤᱭᱟᱜ ᱯᱚᱪᱟ ᱫᱮᱦᱚ ᱠᱚ ᱩᱫᱽᱫᱷᱟᱨ ᱟᱠᱟᱫᱟ ᱯᱩᱞᱤᱥ᱾ ᱛᱚ ᱱᱚᱣᱟ ᱢᱟ ᱰᱟᱭᱨᱮᱠᱴ ᱱᱩᱭ ᱫᱚ ᱥᱩᱴ ᱡᱟᱹᱨᱩᱲ ᱠᱟᱱᱟ᱾ ᱪᱷᱟᱰᱟᱣ ᱤᱫᱤ ᱦᱮᱡ ᱞᱮᱱᱟ, ᱱᱩᱭ ᱪᱮᱛᱟᱱ ᱨᱮ ST SC prevention atrocity ᱞᱟᱜᱟᱣ ᱢᱟ, ᱠᱟᱨᱚᱱ ᱱᱩᱠᱩ ᱫᱚ ᱥᱚᱢᱟᱱ ᱫᱳᱥᱤ ᱠᱟᱱᱟ᱾ ᱛᱤᱨᱞᱟᱹ ᱜᱤᱫᱽᱨᱟᱹ, ᱢᱤᱫᱴᱮᱱ ᱠᱩᱲᱤ ᱜᱤᱫᱽᱨᱟᱹ ᱵᱚᱞᱮ ᱟᱡ ᱟᱹᱰᱤ ᱢᱤᱫᱴᱮᱱ ᱢᱟᱥᱴᱟᱨ ᱮ ᱱᱟᱦᱟᱪᱟᱨ ᱛᱮ ᱵᱟᱹᱲᱤᱡ ᱠᱟᱛᱮ ᱩᱱᱤ ᱵᱚᱨᱟ ᱨᱮ ᱯᱮᱠ ᱠᱟᱛᱮ ᱜᱤᱰᱤ ᱞᱮᱫᱮᱭᱟ᱾ ᱱᱤᱭᱟᱹ ᱵᱟᱨᱮᱛᱮ ᱪᱮᱫ ᱞᱮᱠᱟ ᱵᱮᱱ ᱧᱮᱞ ᱧᱟᱢ ᱮᱫᱟ? ᱫᱮᱠᱷᱚ, ᱱᱤᱭᱟᱹ ᱵᱟᱨᱮ ᱛᱮᱫᱚ ᱟᱹᱰᱤ ᱫᱩᱠ ᱨᱮᱱᱟᱜ ᱵᱤᱥᱚᱭ ᱠᱟᱱᱟ᱾ ᱦᱟᱞᱮ ᱦᱟᱞᱮ ᱜᱮ, ᱦᱚᱞᱟ ᱜᱮ ᱟᱞᱮ ᱯᱚᱥᱪᱤᱢ ᱵᱟᱝᱞᱟ ᱵᱮᱯᱤᱠ ᱡᱟᱦᱟᱸ ᱛᱤᱱᱟᱹᱜ ᱮᱨᱤᱭᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱢᱮᱱᱟᱜᱼᱟ, ᱯᱨᱚᱛᱮᱠ ᱛᱷᱟᱱᱟ ᱜᱷᱮᱨᱟᱣ ᱠᱚᱨᱢᱚᱥᱩᱪᱤ ᱛᱟᱦᱮᱸ ᱠᱟᱱᱟ᱾ ᱟᱨ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱥᱚᱝᱜᱚᱴᱷᱚᱱᱟᱜ ᱪᱷᱟᱛᱟᱨ ᱩᱢᱩᱞ ᱛᱮ ᱟᱞᱮ ᱟᱱᱫᱳᱞᱚᱱ ᱠᱟᱜᱼᱟ ᱞᱮ᱾ ᱡᱚᱛᱚ ᱛᱷᱟᱱᱟ ᱨᱮᱜᱮ ᱰᱤᱢᱟᱱᱰ ᱦᱚᱸ ᱟᱞᱮ ᱞᱮ ᱫᱚᱦᱚ ᱟᱠᱟᱫᱟ, ᱡᱟᱦᱟᱸᱭ ᱢᱮᱱ ᱠᱟᱞᱯᱤᱴ ᱠᱟᱱᱟᱭ, ᱡᱟᱦᱟᱸᱭ ᱨᱮᱯᱤᱥᱴ ᱠᱟᱱᱟᱭ, ᱩᱱᱤᱭᱟᱜ ᱯᱷᱟᱸᱥᱤ ᱞᱮ ᱰᱤᱢᱟᱱᱰ ᱟᱠᱟᱫᱟ᱾ ᱥᱟᱞᱟᱜ ᱛᱮ ᱡᱟᱦᱟᱸ ᱛᱤᱱᱟᱹᱜ ᱱᱚᱣᱟ ᱨᱮ ᱚᱵᱷᱤᱡᱩᱠᱛᱚ ᱠᱚ ᱢᱮᱱᱟᱜ ᱠᱚᱣᱟ, ᱱᱩᱠᱩ ᱡᱟᱦᱟᱸ ᱠᱟᱹᱱᱩᱱ ᱟᱵᱚᱣᱟᱜ ᱢᱮᱱᱟᱜᱼᱟ, ST SC prevention atrocity act, ᱱᱚᱣᱟ ᱢᱚᱛᱟᱵᱮᱠ ᱛᱮ ᱯᱟᱱᱤᱥᱢᱮᱱᱴ ᱠᱚ ᱧᱟᱢ ᱢᱟ᱾ ᱥᱟᱞᱟᱜ ᱛᱮ ᱡᱟᱦᱟᱸᱭ ᱨᱟᱢᱯᱩᱨ ᱦᱟᱴ ᱛᱷᱟᱱᱟ, ᱡᱟᱦᱟᱸᱭ ᱱᱩᱭ ᱠᱟᱞᱯᱤᱴ ᱠᱚ ᱮᱨᱮᱥᱴ ᱞᱮᱫᱮᱭᱟ, ᱮᱨᱮᱥᱴ ᱠᱟᱛᱮ ᱠᱚ ᱟᱲᱟᱜ ᱠᱮᱫᱮᱭᱟ, ᱟᱲᱟᱜ ᱠᱮ ᱵᱟᱫ ᱟᱨᱚ ᱠᱚ ᱩᱱᱤᱭᱟᱜ ᱯᱚᱪᱟ ᱫᱚ ᱢᱨᱤᱛᱚ ᱫᱮᱦᱚ ᱠᱚ ᱧᱟᱢ ᱠᱮᱫᱟ, ᱢᱮᱱᱠᱷᱟᱱ ᱩᱱᱤ ᱠᱟᱱ ᱜᱮᱭᱟ, ᱪᱤᱠᱟᱛᱮ ᱛᱷᱟᱱᱟᱭ ᱟᱲᱟᱜ ᱜᱮᱭᱟ? ᱛᱟᱦᱞᱮ ᱱᱚᱰᱮ ᱛᱷᱟᱱᱟ ᱦᱚᱸ ᱠᱤᱪᱷᱩ ᱤᱭᱟᱹ ᱢᱮᱱᱟᱜᱼᱟ, ᱠᱟᱨᱥᱟᱫᱤ ᱢᱮᱱᱟᱜᱼᱟ᱾ ᱟᱨ ᱚᱸᱰᱮ ᱢᱤᱫᱴᱮᱡ ᱴᱤᱮᱢᱥᱤ ᱱᱮᱛᱟ ᱩᱱᱤ ᱪᱷᱟᱰᱟᱣ ᱤᱫᱤ ᱦᱮᱡ ᱞᱮᱱᱟ᱾ ᱚᱱᱟ ᱞᱮᱠᱟᱛᱮ ᱟᱞᱮ ᱛᱷᱟᱱᱟ ᱪᱮᱛᱟᱱ ᱨᱮᱦᱚᱸ ᱟᱞᱮ ᱫᱚ ᱛᱚᱫᱚᱱᱛᱚ ᱩᱪᱪᱚ ᱟᱫᱷᱤᱠᱟᱨᱤᱠ ᱴᱷᱮᱡ ᱞᱮ ᱫᱟᱹᱵᱤ ᱞᱮ ᱫᱚᱦᱚᱭᱮᱫᱟ ᱡᱮ ᱚᱱᱟ ᱛᱷᱟᱱᱟ ᱪᱮᱛᱟᱱ ᱨᱮᱦᱚᱸ ᱛᱚᱫᱚᱱᱛᱚ ᱦᱩᱭᱩᱜ ᱢᱟ᱾ ᱟᱨ ᱛᱷᱟᱱᱟ ᱪᱮᱛᱟᱱ ᱨᱮ ᱡᱟᱦᱟᱸᱭ ᱛᱚᱫᱚᱱᱛᱚᱠᱟᱨᱤ ᱚᱯᱷᱤᱥᱟᱨ ᱛᱟᱦᱮᱸ ᱠᱟᱱᱟ, ᱡᱟᱦᱟᱸᱭ ᱱᱩᱭ ᱟᱲᱟᱜ ᱞᱮᱫᱮᱭᱟ, ᱱᱩᱭ ᱦᱚᱸ ST SC prevention atrocity act ᱟᱣᱛᱟ ᱨᱮ ᱱᱩᱭ ᱚᱯᱷᱤᱥᱟᱨ ᱦᱚᱸᱭ ᱦᱤᱡᱩᱜ ᱢᱟ, ᱠᱟᱹᱱᱩᱱ ᱞᱚᱧᱪᱚᱜ ᱢᱟ, ᱮᱯᱷᱟᱭᱟᱨ ᱞᱚᱧᱪᱚᱜ ᱢᱟ᱾ ᱥᱟᱞᱟᱜ ᱛᱮ ᱡᱟᱦᱟᱸᱭ ᱪᱷᱟᱰᱟᱣ ᱠᱟᱛᱮ ᱤᱫᱤ ᱠᱮᱫᱮᱭᱟ ᱴᱤᱮᱢᱥᱤ ᱨᱮᱱ ᱱᱮᱛᱟ, ᱩᱱᱤ ᱪᱮᱛᱟᱱ ᱨᱮᱦᱚᱸ ST SC prevention atrocity act ᱞᱚᱧᱪᱚᱜ ᱢᱟ᱾ ᱟᱨ ᱚᱱᱟ ᱥᱟᱞᱟᱜ ᱛᱮ ᱡᱟᱜᱮ ᱡᱚᱲᱟᱣ ᱢᱮᱱᱟᱜ ᱠᱚᱣᱟ ᱡᱚᱛᱚ ᱠᱚ ᱚᱱᱟ ᱟᱣᱛᱟ ᱨᱮᱠᱚ ᱦᱤᱡᱩᱜ ᱢᱟ, ᱡᱟᱦᱟᱸᱭ ᱢᱮᱱ ᱠᱟᱞᱯᱤᱴ ᱠᱟᱱᱟ ᱩᱱᱤ ᱫᱚ ᱯᱷᱟᱸᱥᱤ ᱨᱮᱱᱟᱜ ᱥᱟᱡᱟ ᱦᱩᱭᱩᱜ ᱢᱟ᱾ ᱱᱚᱣᱟ ᱠᱚ ᱰᱤᱢᱟᱱᱰ ᱟᱛᱮ ᱟᱞᱮ ᱞᱮ ᱟᱱᱫᱳᱞᱚᱱ ᱠᱮᱫᱟ᱾ ᱟᱨ ᱚᱱᱟ ᱥᱟᱞᱟᱜ ᱛᱮ ᱯᱩᱨᱩᱞᱤᱭᱟᱹ ᱨᱮᱦᱚᱸ ᱱᱚᱝᱠᱟᱱᱟᱜ ᱥᱤᱞᱚᱛᱟᱱᱤ ᱦᱩᱭ ᱟᱠᱟᱱᱟ᱾ ᱩᱱᱤ ᱪᱮᱛᱟᱱ ᱨᱮᱦᱚᱸ ᱟᱞᱮ ᱡᱟᱦᱟᱸᱭ ᱦᱮᱰᱢᱟᱥᱴᱟᱨ ᱠᱟᱱᱟ ᱩᱱᱤ ᱦᱚᱸ ᱟᱨ ᱱᱩᱭ ᱦᱚᱸ ᱢᱟᱥᱴᱟᱨ ᱠᱟᱱᱟ᱾ ᱛᱚ ᱛᱮᱦᱮᱧ ᱧᱮᱞ ᱢᱟᱵᱚᱱ ᱡᱟᱦᱟᱸ ᱴᱷᱮᱡ ᱥᱤᱠᱠᱷᱟ ᱨᱮᱱᱟᱜ ᱫᱟᱭᱤᱛᱛᱚ ᱢᱮᱱᱟᱜᱼᱟ, ᱡᱟᱦᱟᱸᱭ ᱢᱟᱨᱥᱟᱞ ᱵᱟᱹᱛᱤ ᱥᱚᱢᱟᱡᱽ ᱨᱮ ᱢᱟᱨᱥᱟᱞ ᱮ ᱡᱩᱞ ᱦᱚᱪᱚᱭᱟ, ᱜᱤᱫᱟᱹᱨ ᱯᱤᱫᱟᱹᱨ ᱴᱷᱮᱱ ᱮ ᱡᱩᱞ ᱦᱚᱪᱚᱭᱟ, ᱢᱮᱱᱠᱷᱟᱱ ᱚᱱᱟᱨᱮ ᱪᱮᱫ ᱪᱤᱠᱟᱹᱜ ᱠᱟᱱᱟ? ᱟᱭᱰᱮᱱᱴᱤ ᱠᱟᱛᱮ ᱟᱹᱫᱤᱵᱟᱹᱥᱤ ᱥᱟᱱᱛᱟᱲ ᱠᱚ ᱪᱮᱛᱟᱱ ᱨᱮ ᱫᱷᱚᱨᱥᱚᱱ, ᱠᱷᱩᱱ, ᱥᱚᱱᱛᱨᱟᱥ ᱪᱟᱞᱟᱜ ᱠᱟᱱᱟ ᱜᱚᱴᱟ ᱫᱩᱱᱤᱭᱟᱹ, ᱜᱚᱴᱟ ᱫᱤᱥᱚᱢ ᱜᱮ ᱪᱟᱞᱟᱜ ᱠᱟᱱᱟ, ᱚᱠᱟ ᱫᱚ ᱠᱚᱢ, ᱚᱠᱟ ᱫᱚ ᱡᱟᱹᱥᱛᱤ᱾ ᱟᱵᱚ ᱵᱚᱱ ᱧᱮᱞ ᱢᱟ, ᱟᱹᱫᱤᱵᱟᱹᱥᱤ ᱥᱟᱱᱛᱟᱲ ᱛᱟᱦᱮᱸ ᱠᱟᱛᱮ ᱱᱩᱱᱟᱹᱜ ᱜᱟᱱ, ᱦᱮᱸ᱾ ᱜᱚᱢᱠᱮ, ᱢᱤᱫᱴᱮᱡ ᱠᱟᱛᱷᱟ ᱞᱤᱧ ᱢᱮᱱᱟ, ᱡᱮ ᱵᱚᱞᱮ ᱧᱮᱞᱚᱜ ᱠᱟᱱᱟ ᱵᱤᱛᱮ ᱫᱤᱱ, ᱟᱭᱮ ᱫᱤᱱ ᱟᱹᱫᱤᱵᱟᱹᱥᱤ ᱛᱟᱞᱟ ᱛᱮᱜᱮ ᱱᱤᱝᱠᱟᱱ ᱱᱟᱦᱟᱪᱟᱨ ᱥᱮ ᱠᱩᱲᱤ ᱠᱚᱛᱮ, ᱠᱩᱲᱤ ᱠᱚ ᱩᱯᱚᱨᱮ ᱱᱤᱝᱠᱟᱱ ᱱᱟᱦᱟᱪᱟᱨ ᱦᱩᱭᱩᱜ ᱠᱟᱱᱟ᱾ ᱪᱮᱫᱟᱜ ᱚᱱᱠᱟ ᱱᱟᱦᱟᱪᱟᱨ ᱦᱩᱭᱩᱜ ᱠᱟᱱᱟ ᱟᱵᱚ ᱟᱹᱫᱤᱵᱟᱹᱥᱤ ᱛᱟᱞᱟᱨᱮ? ᱦᱳᱭ, ᱱᱚᱣᱟ ᱨᱮᱱᱟᱜ ᱠᱟᱨᱚᱱ ᱜᱮ ᱚᱱᱟᱜᱤᱧ ᱞᱟᱹᱭᱮᱫ ᱠᱟᱱ ᱛᱟᱦᱮᱱᱟ ᱡᱮ ᱜᱚᱴᱟ ᱫᱤᱥᱚᱢ ᱱᱟᱦᱟᱪᱟᱨ ᱪᱟᱞᱟᱜ ᱠᱟᱱᱟ, ᱜᱚᱴᱟ ᱫᱤᱥᱚᱢ ᱟᱵᱚ ᱠᱚ ᱛᱟᱞᱟᱨᱮ ᱧᱮᱞ ᱴᱷᱤᱠ ᱠᱟᱛᱮ, ᱟᱭᱰᱮᱱᱴᱤ ᱠᱟᱛᱮ ᱟᱵᱚ ᱠᱚ ᱱᱚᱝᱠᱟᱭᱮᱫ ᱵᱚᱱᱟ᱾ ᱚᱱᱟ ᱨᱮᱱᱟᱜ ᱢᱟᱱᱮ ᱫᱚ ᱟᱵᱚᱣᱟᱜ ᱥᱚᱢᱟᱡᱽ ᱫᱚ ᱫᱩᱨᱵᱚᱞ ᱟᱠᱟᱱᱟ᱾ ᱩᱱᱠᱩ ᱵᱟᱰᱟᱭ ᱧᱟᱢ ᱟᱠᱟᱫᱟ ᱱᱩᱠᱩᱣᱟᱜ ᱥᱚᱢᱟᱡᱽ ᱛᱟᱞᱟᱨᱮ ᱤᱭᱩᱱᱤᱴᱤ ᱵᱟᱹᱱᱩᱜᱼᱟ᱾ ᱟᱨ ᱡᱟᱦᱟᱸ ᱛᱤᱱᱟᱹᱜ ᱥᱚᱝᱜᱚᱴᱷᱚᱱ ᱟᱠᱚ ᱠᱚ ᱵᱮᱱᱟᱣ ᱵᱟᱲᱟ ᱟᱠᱟᱫᱟ, ᱱᱚᱣᱟ ᱛᱟᱞᱟ ᱨᱮᱦᱚᱸ ᱟᱠᱚᱣᱟᱜ ᱢᱚᱛᱟᱢᱚᱛ ᱥᱮ ᱟᱠᱚᱣᱟᱜ ᱤᱥᱩ ᱟᱨ ᱮᱡᱮᱱᱰᱟ ᱟᱛᱮ ᱟᱠᱚ ᱡᱩᱢᱤᱫ ᱦᱚᱸ ᱵᱟᱠᱚ ᱡᱩᱢᱤᱫ ᱫᱟᱲᱮᱭᱟᱜ ᱠᱟᱱᱟ᱾ ᱡᱟᱨ ᱯᱷᱚᱞᱮ ᱪᱮᱫ ᱪᱤᱠᱟᱹᱜ ᱠᱟᱱᱟ, ᱟᱛᱳ ᱴᱚᱞᱟ ᱨᱮᱢᱟ ᱟᱠᱚᱨᱮᱱ 95% ᱦᱚᱲ ᱢᱮᱱᱟᱜ ᱠᱚᱣᱟ, ᱱᱩᱠᱩ ᱠᱚ ᱜᱚᱡ ᱟᱠᱟᱱᱟ᱾ ᱱᱩᱠᱩ ᱠᱚ ᱜᱚᱡ ᱟᱠᱟᱱᱟ ᱟᱨ ᱥᱚᱝᱜᱚᱴᱷᱚᱱ ᱦᱚᱸ ᱱᱩᱠᱩ ᱵᱟᱠᱚ ᱡᱩᱢᱤᱫ ᱫᱟᱲᱮᱭᱟᱜ ᱠᱟᱱᱟ᱾ ᱛᱚ ᱚᱱᱟ ᱡᱟᱨ ᱯᱷᱚᱞᱮ ᱱᱩᱠᱩ ᱠᱚ ᱧᱮᱞ ᱮᱫᱟ ᱱᱩᱠᱩᱣᱟᱜ ᱥᱚᱢᱟᱡᱽ ᱫᱩᱨᱵᱚᱞ ᱜᱮᱭᱟ ᱡᱩᱜᱽ ᱡᱩᱜᱽ ᱠᱷᱚᱱ᱾ ᱛᱚ ᱱᱩᱠᱩᱣᱟᱜ ᱥᱚᱢᱟᱡᱽ ᱛᱟᱞᱟ ᱠᱷᱚᱱ ᱜᱮ ᱟᱢ ᱡᱟᱦᱟᱸ ᱜᱮᱢ ᱫᱟᱲᱮᱭᱟᱜ, ᱟᱢ ᱡᱟᱦᱟᱸ ᱞᱮᱠᱟ ᱫᱟᱲᱮᱭᱟᱜ ᱜᱮᱢ, ᱚᱠᱚᱭ ᱦᱚᱸ ᱱᱩᱠᱩ ᱵᱤᱨᱳᱫᱷ ᱨᱮ ᱨᱚᱲ ᱞᱮᱠᱟᱱ ᱥᱮ ᱚᱱᱠᱟ ᱠᱚ ᱟᱱᱫᱳᱞᱚᱱ ᱫᱟᱲᱮᱭᱟᱜ ᱚᱱᱠᱟᱱᱟᱜ ᱫᱚ ᱵᱟᱹᱱᱩᱜ ᱠᱚᱣᱟ᱾ ᱱᱩᱠᱩ ᱦᱚᱭᱛᱳ ᱢᱤᱫ ᱫᱤᱱ, ᱵᱟᱨ ᱫᱤᱱ, ᱛᱩᱨᱩᱭ ᱫᱤᱱ ᱜᱟᱱ ᱠᱚ ᱟᱱᱫᱳᱞᱚᱱ ᱠᱮᱫᱟ, ᱯᱚᱨᱮ ᱫᱚᱠᱚ ᱦᱤᱲᱤᱧᱟ᱾ ᱢᱮᱱᱠᱷᱟᱱ ᱱᱚᱣᱟ ᱟᱱᱫᱳᱞᱚᱱ ᱡᱩᱫᱤ ᱠᱚᱱᱴᱤᱱᱤᱭᱩ ᱡᱤᱣᱮᱫ ᱤᱫᱤ ᱦᱩᱭᱩᱜᱼᱟ, ᱯᱷᱟᱹᱥᱤ ᱨᱮᱱᱟᱜ ᱢᱚᱧᱪ ᱫᱷᱟᱹᱵᱤᱡ ᱤᱫᱤ ᱦᱩᱭᱩᱜᱼᱟ, ᱚᱱᱠᱟᱱᱟᱜ ᱟᱱᱫᱳᱞᱚᱱ ᱫᱚ ᱟᱹᱫᱤᱵᱟᱹᱥᱤ ᱥᱚᱝᱜᱚᱴᱷᱚᱱ ᱠᱷᱚᱱ, ᱡᱟᱦᱟᱸᱭᱟᱜ ᱥᱚᱝᱜᱚᱴᱷᱚᱱ ᱠᱷᱚᱱ ᱵᱟᱝ ᱧᱮᱞ ᱧᱟᱢ ᱟᱠᱟᱱᱟ᱾ ᱡᱟᱨ ᱯᱷᱚᱞᱮ ᱱᱩᱠᱩ ᱠᱚ ᱵᱟᱰᱟᱭᱟ ᱡᱟᱦᱟᱸᱭ ᱛᱤᱱᱟᱹᱜ ᱮᱱᱴᱤ ᱥᱳᱥᱟᱞ ᱠᱟᱞᱯᱤᱴ ᱠᱟᱱᱟ ᱠᱚ, ᱥᱚᱢᱟᱡᱽ ᱵᱤᱨᱳᱫᱷᱤ ᱠᱟᱱᱟ ᱠᱚ, ᱱᱩᱠᱩ ᱫᱚ ᱯᱚᱨᱤᱥᱠᱟᱨ ᱱᱤᱥᱪᱤᱛ ᱜᱮᱭᱟ ᱠᱚ ᱡᱮ ᱱᱩᱠᱩ ᱠᱚ ᱛᱟᱞᱟ ᱨᱮᱫᱚ ᱢᱤᱫ ᱵᱟᱨ ᱫᱤᱱ ᱠᱚ ᱟᱱᱫᱳᱞᱚᱱᱟ ᱟᱨ ᱯᱚᱨᱮ ᱫᱚᱠᱚ ᱦᱤᱲᱤᱧᱟ᱾ ᱠᱟᱨᱚᱱ ᱱᱩᱠᱩ ᱠᱚ ᱛᱟᱞᱟ ᱨᱮ ᱚᱱᱠᱟᱱᱟᱜ ᱟᱱᱫᱳᱞᱚᱱ ᱵᱟᱠᱚ ᱡᱤᱭᱟᱹᱲ ᱫᱟᱲᱮᱭᱟᱜᱼᱟ, ᱵᱟᱠᱚ ᱫᱚᱦᱚ ᱫᱟᱲᱮᱭᱟᱜᱼᱟ᱾ ᱛᱚ ᱱᱚᱣᱟ ᱦᱚᱸ ᱢᱤᱫᱴᱮᱡ ᱠᱟᱨᱚᱱ ᱠᱟᱱᱟ ᱧᱮᱞ ᱧᱟᱢ᱾ ᱟᱨ 2 ᱱᱟᱢᱵᱟᱨ ᱠᱟᱨᱚᱱ ᱫᱚ ᱟᱵᱚᱣᱟᱜ ᱥᱚᱢᱟᱡᱽ ᱢᱟ ᱜᱚᱡ ᱜᱮᱭᱟ, ᱟᱛᱳ ᱴᱚᱞᱟ ᱨᱮ ᱱᱤᱛ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱵᱚ ᱵᱚᱱ ᱜᱩᱡᱩᱜ ᱠᱟᱱᱟ, ᱟᱵᱚᱣᱟᱜ ᱥᱚᱢᱟᱡᱽ ᱜᱩᱡᱩᱜ ᱠᱟᱱᱟ, ᱟᱵᱚᱣᱟᱜ ᱡᱟᱹᱛᱤ ᱜᱩᱡᱩᱜ ᱠᱟᱱᱟ, ᱟᱵᱚᱣᱟᱜ ᱢᱟᱱ ᱥᱚᱱᱢᱟᱱ ᱤᱡᱽᱡᱚᱛ ᱟᱵᱟᱫᱤ ᱪᱮᱛᱟᱱ ᱨᱮ ᱦᱟᱹᱱᱤ ᱦᱩᱭᱩᱜ ᱠᱟᱱᱟ᱾ ᱦᱮᱸ ᱜᱚᱝᱠᱮ, ᱱᱤᱭᱟᱹ ᱨᱮ ᱵᱚᱞᱮ ᱟᱵᱚ ᱨᱮᱜᱮ ᱟᱹᱰᱤ ᱪᱮᱫ ᱵᱟᱝ ᱪᱮᱫ ᱪᱚᱝ ᱚᱱᱠᱟᱱᱟᱜ ᱜᱟᱹᱞᱛᱤ ᱦᱮᱱᱟᱜ ᱛᱟᱵᱚᱱᱟ ᱵᱚᱞᱮ, ᱡᱮ ᱵᱚᱞᱮ ᱟᱵᱚ ᱟᱹᱫᱤᱵᱟᱹᱥᱤ ᱠᱩᱲᱤ ᱜᱮ, ᱥᱟᱱᱛᱟᱞ ᱠᱩᱲᱤ ᱜᱮ ᱱᱤᱝᱠᱟ ᱠᱚ ᱱᱟᱦᱟᱪᱟᱨ ᱦᱩᱭᱩᱜ᱾ ᱪᱮᱫ ᱠᱚ ᱵᱚᱞᱮ ᱢᱮᱱ ᱢᱮᱱ ᱯᱚᱭᱮᱱᱴ ᱦᱮᱱᱟᱜ ᱛᱟᱵᱚᱱᱟ, ᱚᱱᱟ ᱟᱵᱚ ᱥᱩᱫᱷᱟᱹᱨ ᱦᱩᱭᱩᱜ ᱛᱟᱵᱚᱱᱟ, ᱚᱱᱠᱟᱱᱟᱜ ᱪᱮᱫ ᱵᱚᱱ ᱧᱮᱞ ᱧᱟᱢ ᱫᱟᱵᱮᱱ ᱡᱟᱦᱟᱱᱟᱜ? ᱵᱚᱞᱮ ᱟᱵᱚ ᱟᱹᱫᱤᱵᱟᱹᱥᱤ ᱠᱩᱲᱤ ᱠᱚ ᱱᱤᱝᱠᱟ ᱱᱟᱦᱟᱪᱟᱨ ᱦᱚᱪᱚᱜ ᱠᱟᱱᱟ᱾ ᱪᱮᱫ ᱠᱚ ᱠᱟᱱᱟ ᱥᱚᱢᱟᱡᱽ ᱨᱮ, ᱪᱮᱫ ᱠᱚ ᱚᱱᱠᱟ ᱜᱚᱛᱤᱵᱤᱫᱷᱤ ᱢᱮᱱᱟᱜ ᱛᱟᱵᱚᱱᱟ? ᱦᱳᱭ, ᱫᱮᱠᱷᱚ, ᱥᱩᱫᱷᱟᱹᱨ ᱫᱚ ᱟᱹᱰᱤ ᱞᱮᱠᱟᱛᱮ ᱟᱵᱚᱣᱟᱜ ᱥᱚᱢᱟᱡᱽ ᱥᱩᱫᱷᱟᱹᱨ ᱞᱟᱹᱠᱛᱤ ᱠᱟᱱᱟ᱾ ᱢᱤᱫ, ᱮᱠ ᱱᱟᱢᱵᱟᱨ ᱫᱚ ᱦᱩᱭᱩᱜ ᱠᱟᱱᱟ ᱟᱵᱚᱣᱟᱜ ᱱᱤᱥᱟᱹ᱾ ᱟᱵᱚᱣᱟᱜ ᱥᱚᱢᱟᱡᱽ ᱨᱮ ᱱᱤᱥᱟᱹ ᱟᱹᱰᱤ ᱜᱟᱱ ᱢᱮᱱᱟᱜᱼᱟ᱾ ᱱᱤᱛᱚᱜ ᱡᱩᱫᱤ ᱟᱹᱰᱤ ᱜᱟᱱ ᱟᱛᱳ ᱨᱮᱢ ᱪᱟᱞᱟᱜᱼᱟ, ᱟᱢ ᱯᱨᱟᱭ ᱦᱚᱲ ᱜᱮ ᱱᱤᱥᱟᱹ ᱨᱮᱠᱚ ᱵᱩᱞ ᱟᱠᱟᱱᱟ, ᱱᱤᱥᱟᱹ ᱨᱮ ᱢᱮᱱᱟᱜ ᱠᱚᱣᱟ, ᱦᱟᱺᱰᱤ ᱯᱟᱹᱨᱣᱟᱹ ᱪᱚᱞ ᱢᱮᱱᱟᱜᱼᱟ᱾ ᱮᱵᱟᱨ ᱱᱚᱣᱟ ᱠᱷᱚᱱ ᱵᱟᱵᱚᱱ ᱩᱰᱩᱠ ᱦᱮᱡ ᱫᱟᱲᱮᱭᱟᱜ ᱠᱟᱱᱟ᱾ ᱡᱩᱫᱤ ᱱᱚᱣᱟ ᱠᱷᱚᱱ ᱵᱟᱢ ᱩᱰᱩᱠ ᱦᱮᱡ ᱫᱟᱲᱮᱭᱟᱜᱼᱟ, ᱟᱢᱟᱜ ᱵᱤᱪᱟᱹᱨ ᱵᱟᱝ ᱥᱟᱨᱥᱟᱜᱼᱟ᱾ ᱟᱨ ᱵᱤᱪᱟᱹᱨ ᱵᱟᱝ ᱥᱟᱨᱥᱟᱣ ᱞᱮᱱᱠᱷᱟᱱ ᱟᱢᱟᱜ ᱰᱟᱦᱟᱨ ᱵᱟᱢ ᱧᱮᱞ ᱧᱟᱢ ᱫᱟᱲᱮᱭᱟᱜᱼᱟ᱾ ᱱᱤᱭᱟᱹ ᱫᱚ ᱮᱠ ᱱᱟᱢᱵᱟᱨ ᱠᱟᱱᱟ᱾ ᱫᱩᱭ ᱱᱟᱢᱵᱟᱨ ᱫᱚ ᱟᱹᱰᱤ ᱜᱟᱱ ᱟᱵᱚ ᱟᱹᱫᱤᱵᱟᱹᱥᱤ ᱥᱟᱱᱛᱟᱲ ᱠᱚ ᱫᱤᱠᱩ ᱥᱟᱞᱟᱜ ᱜᱟᱛᱮ ᱢᱮᱱᱟᱜ ᱵᱚᱱᱟ, ᱜᱟᱛᱮ ᱜᱟᱯᱟᱛᱮ ᱢᱮᱱᱟᱜ ᱵᱚᱱᱟ, ᱡᱟᱨ ᱯᱷᱚᱞᱮ ᱟᱵᱚ ᱠᱚᱣᱟᱜ ᱟᱹᱛᱩ ᱫᱤᱥᱚᱢ ᱛᱟᱞᱟᱨᱮ, ᱢᱟᱱᱮ, ᱚᱱᱠᱟ ᱜᱟᱛᱮ ᱫᱚ ᱞᱟᱹᱠᱛᱤ ᱠᱟᱱᱟ, ᱵᱟᱝ ᱜᱟᱛᱮ ᱫᱚ ᱵᱟᱝ ᱠᱟᱱᱟ ᱡᱮ ᱟᱢ ᱡᱟᱦᱟᱸᱭ ᱥᱟᱞᱟᱜ ᱮᱢ ᱜᱟᱛᱮ ᱫᱟᱲᱮᱭᱟᱜ, ᱢᱮᱱᱠᱷᱟᱱ ᱚᱱᱠᱟ ᱫᱚ ᱟᱞᱚᱢ ᱜᱟᱛᱮᱜᱼᱟ, ᱯᱩᱨᱟᱹ ᱟᱢᱟᱜ ᱥᱚᱢᱟᱡᱽ, ᱟᱢᱟᱜ ᱡᱟᱹᱛᱤ, ᱟᱢᱟᱜ ᱫᱷᱚᱨᱚᱢ ᱩᱱᱤ ᱴᱷᱮᱱ ᱮᱢ ᱟᱹᱠᱷᱨᱤᱧ ᱠᱟᱜ ᱢᱟ᱾ ᱟᱫᱚ ᱚᱱᱟ ᱞᱮᱠᱟᱛᱮ ᱱᱚᱣᱟ ᱠᱷᱚᱱ ᱦᱚᱸ ᱟᱵᱚ ᱩᱰᱩᱠᱚᱜ ᱡᱟᱹᱨᱩᱲ ᱠᱟᱱᱟ᱾ ᱥᱟᱞᱟᱜ ᱛᱮ ᱟᱵᱚᱣᱟᱜ ᱢᱮᱞᱟ ᱪᱷᱟᱛᱟ, ᱧᱮᱞ ᱯᱮ, ᱟᱵᱚᱣᱟᱜ ᱢᱮᱞᱟ ᱪᱷᱟᱛᱟ ᱰᱨᱟᱢᱟ ᱠᱚᱨᱮ ᱡᱟᱹᱥᱛᱤᱨ ᱵᱷᱟᱜᱽ ᱟᱵᱚᱨᱮᱱ ᱠᱩᱲᱤ ᱠᱚᱲᱟ, ᱛᱤᱨᱞᱟᱹ ᱠᱩᱲᱤ ᱠᱚᱲᱟ ᱜᱮᱢ ᱧᱟᱢ ᱠᱚᱣᱟ᱾ ᱚᱸᱰᱮ ᱫᱚ ᱜᱟᱫᱮᱞ ᱜᱟᱫᱮᱞ, ᱞᱟᱠᱷ ᱞᱟᱠᱷ, ᱦᱟᱡᱟᱨ ᱦᱟᱡᱟᱨ ᱦᱚᱲ ᱚᱸᱰᱮ ᱮᱱᱴᱟᱨᱴᱮᱱᱢᱮᱱᱴ ᱞᱟᱹᱜᱤᱫ ᱠᱚ ᱪᱟᱞᱟᱜᱼᱟ᱾ ᱢᱮᱱᱠᱷᱟᱱ ᱥᱚᱢᱟᱡᱽ ᱥᱩᱫᱷᱟᱹᱨ ᱞᱟᱹᱜᱤᱫ ᱡᱮ ᱥᱚᱢᱟᱡᱽ ᱞᱟᱦᱟᱭ ᱦᱩᱭᱩᱜᱼᱟ, ᱟᱵᱚᱣᱟᱜ ᱡᱮ ᱱᱚᱝᱠᱟᱱᱟᱜ ᱯᱚᱨᱤᱥᱛᱷᱤᱛᱤ ᱨᱮ ᱥᱮᱴᱮᱨ ᱢᱮᱱᱟᱜ ᱵᱚᱱᱟ, ᱡᱮ ᱟᱵᱚ ᱱᱚᱸᱰᱮ ᱠᱚ ᱩᱰᱩᱠ ᱦᱤᱡᱩᱜ ᱛᱟᱵᱚᱱᱟ, ᱚᱸᱰᱮ ᱫᱚ ᱵᱟᱹᱱᱩᱜ ᱠᱚᱣᱟ᱾ ᱟᱫᱚ ᱛᱮᱦᱮᱧ ᱡᱩᱫᱤ ᱟᱢ ᱢᱮᱞᱟ ᱪᱷᱟᱛᱟ ᱠᱩᱲᱤ ᱠᱚᱲᱟ ᱜᱮ ᱜᱤᱫᱟᱹᱨ ᱯᱤᱫᱟᱹᱨᱢ ᱟᱲᱟᱜ ᱜᱤᱰᱤ ᱠᱮᱭᱟ, ᱜᱟᱨᱡᱮᱱ ᱦᱚᱸ ᱡᱩᱫᱤ ᱚᱱᱟ ᱠᱚᱱᱴᱨᱳᱞ ᱨᱮ ᱵᱟᱢ ᱛᱟᱦᱮᱱᱟ, ᱵᱟᱢ ᱧᱮᱞᱮᱭᱟ, ᱛᱚ ᱚᱴᱳᱢᱮᱴᱤᱠ ᱟᱢᱨᱮᱱ ᱜᱤᱫᱽᱨᱟᱹ ᱪᱮᱫ ᱪᱚᱭ ᱪᱤᱠᱟᱹᱭ, ᱪᱮᱫ ᱠᱟᱱᱟ ᱵᱟᱭ ᱪᱤᱠᱟᱹᱭ ᱠᱟᱱᱟ, ᱟᱢ ᱵᱟᱢ ᱵᱩᱡᱽ ᱫᱟᱲᱮᱭᱟᱜ ᱠᱟᱱᱟ᱾ ᱡᱟᱨ ᱯᱷᱚᱞᱮ ᱱᱚᱣᱟ ᱠᱷᱚᱱ ᱟᱵᱚᱣᱟᱜ ᱥᱩᱫᱷᱟᱹᱨᱚᱜ ᱡᱟᱹᱨᱩᱲ ᱠᱟᱱᱟ, ᱩᱰᱩᱠᱚᱜ ᱦᱩᱭᱩᱜ ᱡᱟᱹᱨᱩᱲ ᱠᱟᱱᱟ᱾ ᱟᱨ ᱢᱮᱞᱟ ᱪᱷᱟᱛᱟ ᱠᱚ ᱦᱩᱭᱩᱜ ᱡᱟᱹᱨᱩᱲ ᱠᱟᱱᱟ, ᱟᱹᱰᱤ ᱜᱟᱱ ᱠᱚ ᱪᱟᱞᱟᱜᱼᱟ, ᱢᱮᱱᱠᱷᱟᱱ ᱩᱱᱠᱩ ᱫᱚ ᱜᱚ ᱵᱟᱵᱟ ᱠᱚ ᱪᱟᱞᱟᱜᱼᱟ, ᱫᱤᱠᱩ ᱠᱚᱫᱚ᱾ ᱟᱨ ᱟᱵᱚ ᱫᱚ ᱪᱮᱫ ᱪᱤᱠᱟ, ᱠᱩᱲᱤ ᱜᱤᱫᱽᱨᱟᱹ ᱠᱚᱲᱟ ᱜᱤᱫᱽᱨᱟᱹ ᱵᱚᱱ ᱠᱩᱞ ᱠᱟᱠᱚᱣᱟ᱾ ᱜᱚᱢᱠᱮ, ᱡᱳᱜ ᱠᱚ ᱟᱵᱮᱱ ᱵᱮᱱ ᱜᱟᱹᱞᱛᱤ ᱵᱮᱱ ᱧᱮᱞ ᱧᱟᱢ ᱠᱷᱟᱱ, ᱱᱤᱭᱟᱹ ᱢᱟ ᱟᱵᱚ ᱦᱚᱲ ᱜᱮ ᱡᱟᱫᱟ ᱠᱚ ᱯᱨᱚᱢᱳᱴ ᱟᱠᱟᱱᱟ ᱛᱚ, ᱱᱤᱭᱟᱹ ᱵᱮᱱ ᱪᱮᱫ ᱵᱮᱱ ᱧᱮᱞ ᱧᱟᱢ ᱮᱫᱟ? ᱪᱮᱫ ᱞᱮᱠᱟ ᱵᱮᱱ ᱨᱚᱲ ᱮᱫᱟ? ᱦᱳᱭ, ᱱᱚᱣᱟ ᱟᱵᱚᱨᱮᱱ ᱦᱚᱲ ᱠᱚ ᱯᱨᱚᱢᱳᱴ ᱟᱠᱟᱱᱟ᱾ ᱡᱟᱦᱟᱸᱭ ᱱᱚᱣᱟ ᱯᱨᱚᱢᱳᱴ ᱮᱫᱟ, ᱱᱩᱠᱩ ᱠᱚ ᱛᱟᱞᱟᱨᱮ ᱟᱹᱰᱤ ᱢᱟᱨᱟᱝ ᱜᱟᱹᱞᱛᱤ ᱟᱨ ᱵᱟᱹᱲᱤᱡ ᱢᱮᱱᱟᱜᱼᱟ᱾ ᱱᱩᱠᱩ ᱟᱠᱚ ᱥᱩᱫᱷᱨᱟᱹᱣ ᱡᱟᱹᱨᱩᱲ ᱠᱟᱱᱟ᱾ ᱡᱟᱦᱟᱸ ᱠᱚᱨᱮ ᱢᱮᱞᱟ ᱦᱩᱭᱩᱜ ᱠᱟᱱᱟ, ᱱᱩᱠᱩ ᱦᱚᱸᱠᱚ ᱵᱟᱹᱲᱤᱡ ᱮᱫᱟ, ᱟᱹᱫᱤᱵᱟᱹᱥᱤ ᱧᱩᱛᱩᱢ ᱛᱮ ᱢᱮᱞᱟ ᱠᱚ ᱦᱩᱭ ᱦᱚᱪᱚᱭᱮᱫᱟ᱾ ᱱᱚᱣᱟ ᱠᱚᱨᱮ ᱟᱹᱰᱤ ᱢᱟᱨᱟᱝ, ᱪᱮᱫ ᱢᱤᱫ ᱞᱮᱠᱟᱛᱮ ᱟᱵᱚᱨᱮᱱ ᱚᱸᱰᱮ ᱫᱚ ᱡᱟᱦᱟᱸ ᱞᱮᱠᱟ ᱥᱚᱢᱟᱡᱽ ᱨᱮᱱᱟᱜ ᱫᱤᱥᱟᱹ ᱮᱢ ᱡᱟᱹᱨᱩᱲ, ᱦᱟᱥᱟ ᱵᱷᱟᱥᱟ ᱡᱟᱹᱛᱤ ᱫᱷᱚᱨᱚᱢ ᱫᱤᱥᱟᱹ ᱮᱢ ᱡᱟᱹᱨᱩᱲ, ᱱᱚᱣᱟ ᱵᱟᱫ ᱠᱟᱛᱮ ᱚᱸᱰᱮ ᱫᱚ ᱪᱤᱠᱟᱹᱜ ᱠᱟᱱᱟ, ᱮᱱᱴᱟᱨᱴᱮᱱᱢᱮᱱᱴ ᱦᱩᱭᱩᱜ ᱠᱟᱱᱟ᱾ ᱮᱱᱴᱟᱨᱴᱮᱱᱢᱮᱱᱴ ᱪᱷᱟᱲᱟ ᱪᱮᱫ ᱦᱚᱸ ᱵᱟᱝ ᱠᱟᱱᱟ᱾ ᱟᱨ ᱜᱚᱴᱟ ᱧᱤᱫᱟᱹ ᱱᱚᱝᱠᱟᱱᱟᱜ ᱠᱩᱲᱤ ᱠᱚᱲᱟ ᱥᱮᱛᱟ ᱥᱩᱠᱨᱤ ᱞᱮᱠᱟ ᱟᱰᱟ ᱢᱟᱰᱟ ᱪᱟᱞᱟᱜ ᱠᱟᱱᱟ᱾ ᱟᱨ ᱱᱚᱸᱰᱮ ᱠᱷᱚᱱ ᱛᱚ ᱚᱸᱰᱮ ᱥᱩᱫᱷᱟᱹᱨ, ᱡᱩᱫᱤ ᱡᱟᱦᱟᱸᱴᱟᱜ ᱡᱤᱱᱤᱥ ᱮᱢ ᱦᱚᱪᱚᱭᱮᱫᱟ, ᱚᱱᱟ ᱫᱚ ᱥᱚᱢᱟᱡᱽ ᱨᱮᱱᱟᱜ, ᱡᱟᱹᱛᱤ ᱨᱮᱱᱟᱜ, ᱫᱷᱚᱨᱚᱢ ᱨᱮᱱᱟᱜ, ᱵᱷᱟᱥᱟ ᱨᱮᱱᱟᱜ ᱯᱷᱟᱭᱫᱟ ᱡᱟᱛᱮ ᱧᱮᱞ ᱧᱟᱢᱚᱜ ᱢᱟ, ᱚᱱᱠᱟᱱᱟᱜ ᱡᱟᱛᱮ ᱠᱩᱞ ᱦᱩᱭ ᱦᱚᱪᱚᱭ ᱢᱟ, ᱡᱟᱛᱮ ᱚᱸᱰᱮ ᱠᱷᱚᱱ ᱫᱤᱥᱟᱹ ᱥᱮ ᱚᱸᱰᱮ ᱠᱷᱚᱱ ᱥᱤᱠᱷᱱᱟᱹᱛ ᱮ ᱧᱟᱢ ᱢᱟ᱾ ᱚᱱᱠᱟᱱᱟᱜ ᱟᱞᱚᱢ ᱦᱩᱭ ᱦᱚᱪᱚᱭᱟ ᱡᱮ ᱡᱟᱛᱮ ᱟᱵᱚᱨᱮᱱ ᱠᱩᱲᱤ ᱠᱚᱲᱟ ᱡᱟᱱᱣᱟᱨ ᱟᱨ ᱥᱮᱛᱟ ᱨᱮᱠᱚ ᱯᱚᱨᱤᱵᱚᱨᱛᱚᱱᱚᱜ᱾ ᱱᱚᱣᱟ ᱠᱟᱱᱟ ᱵᱤᱥᱚᱭ᱾ ᱜᱚᱝᱠᱮ, ᱱᱤᱛᱚᱜ ᱡᱟᱣᱟᱱ ᱡᱚ, ᱱᱤᱛᱚᱜ 14 ᱥᱟᱞ ᱨᱮᱱ ᱢᱟᱹᱭ ᱜᱤᱫᱽᱨᱟᱹᱭ ᱛᱟᱦᱮᱸ ᱠᱟᱱᱟ, ᱡᱚ ᱱᱤᱛᱚᱜ ᱟᱭᱳ ᱵᱟᱵᱟ ᱦᱚᱸᱠᱚ ᱵᱚᱛᱚᱨ ᱠᱚ ᱟᱹᱭᱠᱟᱹᱣᱟ, ᱥᱠᱩᱞ ᱠᱚ ᱠᱳᱞ ᱥᱮ ᱠᱳᱪᱤᱝ ᱥᱮᱱᱴᱟᱨ ᱠᱚ ᱠᱳᱞ, ᱱᱤᱭᱟᱹ ᱪᱮᱫ ᱞᱮᱠᱟ ᱵᱮᱱ ᱧᱮᱞ ᱧᱟᱢ ᱮᱫᱟ? ᱟᱹᱰᱤ ᱫᱩᱠᱷᱟᱹᱫ ᱠᱟᱛᱷᱟ ᱠᱟᱱᱟ, ᱟᱹᱰᱤ ᱫᱩᱠᱷ ᱟᱹᱭᱠᱟᱹᱜ ᱟᱸᱡᱚᱢᱚᱜ ᱠᱟᱱᱟ ᱱᱤᱭᱟᱹ ᱠᱟᱛᱷᱟ ᱛᱮ᱾ ᱵᱟᱝ, ᱱᱤᱭᱟᱹ ᱫᱚ ᱟᱹᱰᱤ ᱢᱟᱨᱟᱝ ᱫᱟᱨᱫᱟᱨᱱᱟᱠ ᱜᱷᱚᱴᱚᱱᱟ ᱠᱟᱱᱟ, ᱟᱹᱰᱤ ᱫᱩᱠᱠᱷᱚᱡᱚᱱᱚᱠ ᱜᱷᱚᱴᱚᱱᱟ ᱠᱟᱱᱟ᱾ ᱱᱚᱝᱠᱟᱱᱟᱜ ᱫᱚ ᱟᱹᱫᱤᱵᱟᱹᱥᱤ ᱠᱚ ᱛᱟᱞᱟᱨᱮ ᱥᱮ ᱟᱹᱫᱤᱵᱟᱹᱥᱤ ᱥᱟᱱᱛᱟᱲ ᱠᱚ ᱛᱟᱞᱟᱨᱮ ᱱᱚᱝᱠᱟᱱ ᱜᱷᱚᱴᱚᱱᱟ ᱯᱟᱥᱮᱡ ᱠᱚᱢ ᱜᱮ, ᱵᱮᱛᱤᱠᱨᱚᱢ ᱯᱟᱥᱮᱡ ᱧᱮᱞ ᱧᱟᱢᱚᱜᱼᱟ, ᱡᱟᱦᱟᱸ ᱞᱮᱠᱟ ᱱᱩᱭ ᱛᱟᱞᱟᱨᱮ ᱦᱩᱭᱱᱟ᱾ ᱱᱩᱭ ᱡᱚᱠᱷᱚᱱ ᱫᱷᱚᱨᱥᱚᱱ ᱠᱟᱛᱮ, ᱱᱚᱣᱟ ᱢᱟ ᱵᱟᱠᱚ ᱞᱟᱹᱭᱫᱟ, ᱥᱤᱞᱚᱛᱟᱱᱟ ᱠᱚ ᱞᱟᱹᱭᱫᱟ, ᱡᱚᱱᱚ ᱱᱤᱨᱡᱟᱛᱚᱱ ᱠᱚ ᱞᱟᱹᱭᱫᱟ, ᱢᱮᱱᱠᱷᱟᱱ ᱱᱩᱭ ᱴᱷᱮᱱ ᱫᱚ ᱮᱠᱪᱩᱭᱮᱞᱤ ᱫᱷᱚᱨᱥᱚᱱ ᱦᱩᱭ ᱠᱟᱱᱟ᱾ ᱫᱷᱚᱨᱥᱚᱱ ᱠᱟᱛᱮ ᱢᱟᱨᱰᱟᱨ ᱦᱩᱭ ᱠᱟᱱᱟ, ᱢᱟᱨᱰᱟᱨ ᱠᱟᱛᱮ ᱱᱩᱭ ᱠᱷᱩᱱ ᱠᱮᱫᱮᱭᱟᱭ, ᱯᱤᱥ ᱯᱤᱥ ᱠᱮᱫᱮᱭᱟᱭ, ᱱᱤᱛᱚᱜ ᱩᱱᱤᱭᱟᱜ ᱫᱮᱦᱚ ᱚᱝᱥᱚ ᱵᱟᱝ ᱧᱟᱢ ᱟᱠᱟᱱᱟ, ᱟᱨ ᱩᱱᱤᱭᱟᱜ ᱯᱚᱪᱟ ᱫᱮᱦᱚ ᱠᱚ ᱩᱫᱽᱫᱷᱟᱨ ᱟᱠᱟᱫᱟ ᱯᱩᱞᱤᱥ᱾ ᱛᱚ ᱱᱚᱣᱟ ᱢᱟ ᱰᱟᱭᱨᱮᱠᱴ ᱱᱩᱭ ᱫᱚ ᱥᱩᱴ ᱡᱟᱹᱨᱩᱲ ᱠᱟᱱᱟ, ᱛᱷᱟᱱᱟ ᱨᱮ ᱵᱟᱝ ᱠᱩᱞ ᱠᱟᱛᱮ ᱱᱩᱭ ᱫᱚ ᱥᱤᱫᱷᱟᱹ ᱜᱩᱞᱤ ᱡᱟᱹᱨᱩᱲ ᱠᱟᱱᱟ, ᱱᱩᱭ ᱫᱚ ᱥᱤᱫᱷᱟᱹ ᱡᱚᱱᱚᱛᱟ ᱟᱫᱟᱞᱚᱛ ᱨᱮ ᱱᱩᱭ ᱫᱚ ᱢᱟᱱᱮ ᱜᱚᱡᱚᱜ ᱡᱟᱹᱨᱩᱲ ᱠᱟᱱᱟ, ᱱᱚᱝᱠᱟᱱᱟᱜ ᱠᱨᱟᱭᱤᱢ ᱠᱟᱫᱟᱭ᱾ ᱮᱱᱠᱷᱟᱱ ᱚᱱᱠᱟᱱᱟᱜ ᱠᱨᱟᱭᱤᱢ ᱠᱟᱫᱟ, ᱤᱧ ᱢᱟᱧ ᱢᱚᱱᱮᱭᱟ ᱠᱟᱱᱟ ᱟᱹᱫᱤᱵᱟᱹᱥᱤ ᱠᱚ ᱛᱟᱞᱟ ᱡᱮᱭᱥᱮ ᱱᱚᱜᱼᱚᱭ ᱩᱫᱟᱦᱚᱨᱚᱱ ᱦᱮᱡ ᱜᱚᱫᱚᱜ ᱠᱟᱱᱟ, ᱱᱚᱜᱼᱚᱭ ᱡᱟᱹᱛᱤ ᱡᱩᱲᱩ ᱞᱮᱠᱟ ᱛᱮᱠᱚ ᱜᱚᱡᱮᱫ ᱵᱚᱱᱟ ᱱᱩᱠᱩ ᱠᱩᱲᱢᱤ ᱢᱟᱦᱟᱛᱚ, ᱟᱨ ᱰᱟᱭᱨᱮᱠᱴ ᱛᱮᱦᱮᱧ ᱱᱚᱜᱼᱚᱭ ᱠᱩᱲᱤ ᱜᱤᱫᱽᱨᱟᱹ ᱠᱚ ᱟᱵᱚ ᱠᱚ ᱜᱚᱡᱮᱫ ᱠᱚ ᱛᱟᱵᱚᱱᱟ ᱚᱱᱠᱟᱱ ᱢᱟᱥᱴᱟᱨ ᱠᱚ᱾ ᱡᱟᱨ ᱯᱷᱚᱞᱮ ᱪᱮᱫ ᱪᱤᱠᱟᱹᱜ ᱠᱟᱱᱟ, ᱟᱵᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱡᱮ ᱥᱠᱩᱞᱮᱢ ᱠᱩᱞᱤᱭᱟ, ᱱᱚᱣᱟ ᱦᱚᱸ ᱵᱚᱛᱚᱨ ᱜᱮ ᱵᱩᱡᱷᱟᱹᱜ ᱠᱟᱱᱟ᱾ ᱵᱟᱭ ᱪᱟᱱᱥ ᱤᱧ ᱡᱟᱦᱟᱸᱭ ᱴᱷᱮᱱ ᱤᱧ ᱠᱩᱞᱤ ᱠᱟᱱᱟ, ᱡᱟᱦᱟᱸᱭ ᱥᱤᱠᱠᱷᱟ ᱨᱮᱱᱟᱜ ᱟᱞᱚᱭ ᱮᱢᱟᱭᱟ, ᱩᱱᱤ ᱜᱮ ᱡᱮ ᱨᱟᱠᱠᱷᱚᱥ ᱦᱩᱭ ᱠᱟᱛᱮ ᱤᱧ ᱨᱮᱱ ᱜᱤᱫᱽᱨᱟᱹᱭ ᱡᱚᱢᱮᱭᱟ, ᱜᱚᱡᱮᱭᱟᱭ, ᱱᱚᱣᱟ ᱢᱟ ᱟᱹᱰᱤ ᱢᱟᱨᱟᱝ ᱢᱟᱱᱮ ᱪᱤᱱᱛᱟᱹ ᱨᱮᱱᱟᱜ ᱵᱤᱥᱚᱭ ᱠᱟᱱᱟ᱾ ᱡᱮ ᱵᱚᱛᱚᱨ ᱛᱮ ᱟᱵᱚᱨᱮᱱ ᱠᱩᱲᱤ ᱜᱤᱫᱽᱨᱟᱹ ᱥᱠᱩᱞ ᱵᱟᱠᱚ ᱠᱩᱞ ᱠᱚᱣᱟ᱾ ᱠᱟᱨᱚᱱ ᱤᱧ ᱨᱮᱱ ᱠᱩᱲᱤ ᱜᱤᱫᱽᱨᱟᱹᱧ ᱠᱩᱞᱤ ᱠᱟᱱᱟ, ᱯᱟᱥᱮ ᱚᱸᱰᱮ ᱠᱚ ᱛᱚᱞᱟ ᱟᱨ ᱵᱟᱭ ᱦᱤᱡᱩᱜ, ᱜᱚᱡᱮ ᱠᱷᱟᱡ ᱵᱟᱹᱧ ᱧᱟᱢᱮ ᱠᱷᱟᱡ ᱪᱮᱫᱟᱜ ᱥᱠᱩᱞᱤᱧ ᱠᱩᱞᱤᱭᱟ? ᱮᱱᱠᱷᱟᱱ ᱤᱧ ᱢᱟᱧ ᱢᱚᱱᱮᱭᱟ ᱠᱟᱱᱟ, ᱱᱚᱣᱟ ᱦᱚᱸ ᱢᱤᱫ ᱞᱮᱠᱟ ᱟᱵᱚ ᱠᱚ ᱵᱚᱛᱚᱨ ᱦᱚᱪᱚᱭᱮᱫ ᱵᱚᱱᱟ ᱡᱮ ᱟᱹᱫᱤᱵᱟᱹᱥᱤ ᱠᱚ ᱟᱞᱚᱯᱮ ᱚᱞᱚᱜ ᱯᱟᱲᱦᱟᱜ ᱫᱟᱲᱮᱭᱟᱜ ᱢᱟ᱾ ᱟᱨ ᱜᱚᱝᱠᱮ ᱧᱮᱞ ᱮᱱᱟ ᱵᱚᱞᱮ ᱩᱱᱤ ᱮᱱᱛᱮ ᱚᱠᱚᱭᱴᱟᱜ ᱨᱮᱯᱤᱥᱴ ᱠᱟᱱ ᱩᱱᱤ ᱫᱚ ᱮᱨᱮᱥᱴ ᱠᱟᱛᱮ ᱟᱨᱦᱚᱸ ᱠᱚ ᱟᱲᱟᱜ ᱨᱩᱣᱟᱹᱲ ᱠᱮᱫᱮᱭᱟ᱾ ᱱᱤᱭᱟᱹ ᱵᱚᱞᱮ ᱪᱮᱫ ᱞᱮᱠᱟ ᱧᱮᱞ ᱧᱟᱢᱚᱜ ᱠᱟᱱᱟ? ᱪᱮᱫᱟᱜ ᱠᱚ ᱟᱲᱟᱜ ᱠᱮᱫᱮᱭᱟ? ᱚᱱᱟ ᱜᱮ ᱢᱟᱧ ᱞᱟᱹᱭ ᱠᱮᱫ, ᱱᱩᱭᱟᱜ ᱵᱚᱞᱮ ᱯᱨᱚᱢᱟᱱ ᱵᱟᱠᱚ ᱧᱟᱢ ᱫᱟᱲᱮᱭᱟᱫᱟ ᱯᱩᱞᱤᱥ᱾ ᱛᱚ ᱯᱩᱞᱤᱥ ᱢᱟ ᱢᱤᱫ ᱫᱚᱢᱮ ᱮᱨᱮᱥᱴ ᱞᱮᱠᱷᱟᱡ ᱜᱮ, ᱩᱱᱤᱭᱟᱜ ᱢᱮᱫᱦᱟᱭ ᱠᱚᱭᱚᱜ ᱞᱮᱠᱷᱟᱡ ᱜᱮ ᱵᱩᱡᱷᱟᱹᱣ ᱫᱟᱲᱮᱭᱟᱜᱼᱟ ᱡᱮ ᱱᱩᱭ ᱪᱮᱫ ᱮ ᱠᱨᱟᱭᱤᱢ ᱠᱟᱫᱟ᱾ ᱮᱱᱠᱷᱟᱱ ᱚᱱᱟ ᱛᱮᱜᱤᱧ ᱢᱮᱱ ᱠᱮᱫᱟ ᱡᱮ ᱪᱮᱫ ᱞᱮᱠᱟᱱ ᱯᱩᱞᱤᱥ ᱠᱚ ᱛᱟᱦᱮᱸ ᱠᱟᱱᱟ, 2 ᱫᱤᱱ 3 ᱫᱤᱱ ᱫᱚᱦᱚ ᱠᱟᱛᱮ ᱦᱚᱸ ᱩᱱᱤ ᱵᱟᱠᱚ ᱵᱩᱡᱷᱟᱹᱣ ᱫᱟᱲᱮᱭᱟᱫᱮᱭᱟ᱾ ᱟᱨ ᱴᱤᱮᱢᱥᱤ ᱱᱮᱛᱟ ᱦᱮᱡ ᱠᱟᱛᱮ ᱪᱷᱟᱰᱟᱣ ᱤᱫᱤ ᱠᱮᱫᱮᱭᱟ ᱟᱨ ᱯᱩᱞᱤᱥ ᱦᱚᱸᱠᱚ ᱟᱲᱟᱜ ᱠᱮᱫᱮᱭᱟ᱾ ᱛᱚ ᱚᱱᱟ ᱞᱮᱠᱟᱛᱮᱧ ᱢᱮᱱᱮᱫ ᱠᱟᱱᱟ, ᱱᱩᱠᱩ ᱵᱤᱨᱵᱷᱩᱢ ᱨᱟᱢᱯᱩᱨᱦᱟᱴ ᱛᱷᱟᱱᱟ ᱨᱮᱱ ᱯᱩᱞᱤᱥ ᱦᱚᱸ ᱯᱟᱥᱮᱡ ᱱᱚᱣᱟ ᱥᱟᱞᱟᱜ ᱡᱚᱲᱤᱛᱚ ᱢᱮᱱᱟᱜ ᱠᱚᱣᱟ, ᱡᱟᱨ ᱯᱷᱚᱞᱮ ᱩᱱᱤ ᱠᱚ ᱟᱲᱟᱜ ᱠᱮᱫᱮᱭᱟ᱾ ᱠᱮᱱ ᱚᱠᱟ ᱨᱮᱵᱚᱱ ᱟᱸᱡᱚᱢ ᱟᱠᱟᱫᱟ ᱱᱚᱝᱠᱟ ᱡᱮ ᱮᱨᱮᱥᱴ ᱴᱷᱤᱠ ᱠᱟᱛᱮ ᱱᱚᱝᱠᱟ ᱠᱚ ᱟᱲᱟᱜ ᱠᱚᱣᱟ ᱢᱮᱱᱛᱮ? ᱱᱤᱭᱟᱹ ᱢᱟ ᱱᱟᱣᱟ ᱜᱮ ᱜᱷᱚᱴᱚᱱᱟ ᱵᱩᱡᱷᱟᱹᱜ ᱠᱟᱱᱟ᱾ ᱚᱱᱟ ᱞᱟᱹᱜᱤᱫ ᱛᱮ ᱟᱞᱮᱭᱟᱜ ᱰᱤᱢᱟᱱᱰ ᱛᱟᱦᱮᱱ ᱠᱟᱱᱟ, ᱨᱟᱢᱯᱩᱨᱦᱟᱴ ᱛᱷᱟᱱᱟ ᱯᱩᱞᱤᱥ ᱪᱮᱛᱟᱱ ᱨᱮᱦᱚᱸ ᱦᱟᱭᱟᱨ ᱚᱛᱷᱚᱨᱤᱴᱤ ᱡᱟᱦᱟᱸ ᱮᱥᱯᱤ ᱞᱮᱵᱮᱞ ᱠᱷᱚᱱ, ᱰᱤᱮᱥᱯᱤ, ᱮᱥᱯᱤ ᱞᱮᱵᱮᱞ ᱠᱷᱚᱱ ᱨᱟᱢᱯᱩᱨᱦᱟᱴ ᱛᱷᱟᱱᱟ ᱨᱮᱱᱟᱜ ᱦᱚᱸ ᱛᱚᱫᱚᱱᱛᱚ ᱦᱩᱭᱩᱜ ᱢᱟ᱾ ᱛᱚᱫᱚᱱᱛᱚᱠᱟᱨᱤ ᱚᱯᱷᱤᱥᱟᱨ ᱯᱟᱥᱮᱡ ᱡᱟᱦᱟᱱᱟᱜ ᱩᱱᱤ ᱥᱟᱞᱟᱜ ᱚᱱᱠᱟᱱᱟᱜ ᱪᱩᱠᱛᱤᱵᱚᱫᱽᱫᱷᱚ ᱵᱟᱝ ᱦᱩᱭ ᱟᱠᱟᱱᱟ ᱛᱚ, ᱱᱩᱭ ᱪᱮᱛᱟᱱ ᱨᱮᱦᱚᱸ ᱚᱱᱟᱛᱮᱧ ᱢᱮᱱᱫᱟ ST SC Prevention Atrocity Act ᱞᱟᱜᱟᱜ ᱢᱟ᱾ ᱟᱨ ᱡᱟᱦᱟᱸᱭ ᱴᱤᱮᱢᱥᱤ ᱱᱮᱛᱟ ᱪᱷᱟᱰᱟᱣ ᱤᱫᱤ ᱦᱮᱡ ᱞᱮᱱᱟ, ᱱᱩᱭ ᱪᱮᱛᱟᱱ ᱨᱮᱦᱚᱸ ST SC Prevention Atrocity Act ᱞᱟᱜᱟᱜ ᱢᱟ᱾ ᱠᱟᱨᱚᱱ ᱱᱩᱠᱩ ᱫᱚ ᱥᱚᱢᱟᱱ ᱫᱳᱥᱤ ᱠᱟᱱᱟ ᱠᱚ᱾ ᱦᱟᱹᱱᱤ ᱢᱟ ᱡᱟᱹᱥᱛᱤ ᱫᱳᱥᱤ ᱠᱟᱱᱟᱭ, ᱚᱱᱟ ᱥᱟᱞᱟᱜ ᱛᱮ ᱱᱩᱠᱤᱱ ᱦᱚᱸ ᱚᱱᱠᱟᱱᱟᱜ ᱫᱳᱥᱤ ᱨᱮᱱ ᱠᱟᱱᱟ ᱠᱤᱱ᱾ ᱥᱟᱨᱦᱟᱣ ᱜᱚᱢᱠᱮ, ᱟᱨ ᱱᱤᱭᱟᱹ ᱮᱱᱮᱪ ᱛᱟᱞᱟ ᱨᱮᱵᱮᱱ ᱦᱮᱡ ᱠᱟᱛᱮ ᱟᱭᱢᱟ ᱞᱮᱠᱟᱱ ᱠᱟᱛᱷᱟ ᱵᱮᱱ ᱫᱚᱦᱚ ᱠᱮᱫᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱢᱟ ᱥᱟᱱᱟᱢ ᱠᱚᱜᱮ᱾